ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱹᱞᱤᱧ ᱦᱮᱱᱟᱜ ᱞᱤᱧᱟ ᱜᱟᱹᱰᱤ ᱨᱮ ᱟᱨ ᱟᱹᱞᱤᱧ ᱪᱟᱞᱟᱜ ᱠᱟᱱᱟᱞᱤᱧ ᱢᱟᱢᱚ ᱟᱭᱥᱟᱜ ᱧᱮᱯᱮᱞ ᱵᱟᱠᱷᱨᱟ᱾ ᱟᱨ ᱟᱹᱰᱤ ᱥᱚᱠᱛᱚ ᱥᱤᱛᱩᱝ ᱠᱟᱱᱟ, ᱪᱤᱠᱟᱹ ᱛᱮᱜᱮ ᱱᱤᱛᱚᱝ ᱥᱟᱰᱮ ᱠᱟᱱᱟ 1:30, 1:30 ᱵᱟᱡᱮ ᱪᱟᱞᱟᱜ ᱠᱟᱱᱟᱞᱤᱧ᱾ ᱟᱨ ᱮᱠᱪᱩᱭᱮᱞᱤ ᱯᱟᱺᱰᱩᱯᱟᱹᱱᱤ ᱥᱯᱳᱨᱴ ᱡᱟᱦᱟᱸᱭ ᱠᱚ ᱴᱷᱤᱠᱟᱹ ᱟᱠᱟᱫ ᱯᱮ ᱥᱮ, ᱯᱟᱺᱰᱩᱯᱟᱹᱱᱤ ᱥᱯᱳᱨᱴ ᱦᱩᱭᱩᱜ ᱠᱟᱱᱟ ᱛᱟᱦᱮᱸᱫ, ᱵᱟᱴ ᱚᱱᱟ ᱫᱚ ᱦᱚᱞᱟ ᱨᱮ ᱦᱩᱭᱱᱟ, ᱦᱚᱞᱟ ᱵᱟᱞᱮ ᱦᱮᱡ ᱞᱮᱱᱟ᱾ ᱛᱮᱦᱮᱧ ᱪᱟᱞᱟᱜ ᱠᱟᱱᱟᱞᱮ, ᱠᱤᱭᱩᱸᱠᱤ ᱥᱯᱳᱨᱴ ᱛᱤᱱᱟᱹᱜ ᱮᱢ ᱧᱮᱞᱟ ᱵᱟᱨ ᱵᱟᱨ, ᱟᱨ ᱟᱯᱮ ᱦᱚᱸ ᱵᱳᱨᱚᱜᱼᱟ ᱱᱟᱦᱟᱜ ᱯᱮ ᱠᱤ ᱵᱟᱨ ᱵᱟᱨ ᱪᱮᱫ ᱫᱤ ᱥᱯᱳᱨᱴ ᱜᱮ ᱫᱮᱠᱷᱟᱣᱮᱫ ᱟᱢ, ᱡᱟᱦᱟᱱᱟᱜ ᱱᱟᱣᱟ ᱫᱮᱠᱷᱟᱣ ᱢᱮ᱾ ᱛᱚ ᱪᱚᱞᱚ ᱠᱳᱥᱤᱥᱟᱹᱧ ᱠᱤ ᱱᱟᱣᱟ ᱫᱮᱠᱷᱟᱣᱟᱹᱧ᱾ ᱚᱱᱟ ᱠᱷᱚᱱ ᱢᱟᱲᱟᱝ ᱟᱯᱮ ᱱᱚᱣᱟ ᱤᱱᱡᱚᱭ ᱦᱟᱛᱟᱲ ᱯᱮ᱾ ᱢᱟᱢᱚ ᱟᱭᱳ ᱠᱚ ᱯᱷᱳᱱ ᱫᱚ᱾ ᱦᱮᱸ, ᱢᱟᱢᱚ ᱟᱭᱳ ᱯᱚᱠᱲᱤ ᱫᱤ᱾ ᱢᱟᱢᱚ ᱟᱭᱳ ᱠᱮ ᱯᱷᱳᱱ ᱮᱢᱟᱭ ᱢᱮ ᱛᱚᱵᱮ᱾ ᱛᱚ ᱟᱞᱮᱭᱟᱜ ᱱᱮᱰᱟ ᱛᱟᱦᱮᱸ ᱞᱮᱱᱟ ᱠᱤ ᱵᱟᱝᱠᱵᱟᱥ ᱯᱮᱲᱟ ᱞᱟᱹᱜᱤᱫ ᱯᱟᱺᱰᱩᱯᱟᱹᱱᱤ ᱥᱯᱳᱨᱴ ᱨᱮᱵᱚᱱ ᱪᱟᱞᱟᱜᱼᱟ, ᱡᱟᱦᱟᱸ ᱠᱤ ᱦᱩᱭᱩᱜᱼᱟ 27 ᱡᱟᱱᱩᱣᱟᱨᱤ ᱦᱤᱞᱳᱜ᱾ ᱦᱳᱭ, ᱠᱟᱹᱡ ᱞᱮᱴ ᱛᱮ ᱵᱷᱤᱰᱤᱭᱳ ᱟᱯᱞᱳᱰ ᱮᱫ, ᱚᱱᱟ ᱫᱚ ᱤᱠᱟᱹ ᱠᱟᱜ ᱯᱮ᱾ ᱦᱳᱭ, ᱛᱚᱵᱮ ᱪᱮᱫ ᱤᱧ ᱢᱮᱱᱮᱫ ᱛᱟᱦᱮᱸᱫ ᱠᱤ ᱢᱟᱢᱚ ᱟᱭᱳ ᱱᱮᱰᱟ ᱦᱟᱫ ᱞᱮ ᱠᱤ ᱵᱟᱝᱠᱵᱟᱥ ᱯᱮᱲᱟ ᱞᱟᱹᱜᱤᱫ ᱦᱤᱡᱩᱜ ᱟᱞᱮ, ᱵᱟᱠᱤ ᱟᱞᱮ ᱪᱮᱫ ᱠᱟᱨᱚᱱ ᱛᱮ ᱵᱟᱞᱮ ᱥᱮᱱ ᱫᱟᱲᱮᱭᱟᱫᱟ᱾ ᱮᱱᱠᱷᱟᱱ ᱢᱟᱢᱚ ᱟᱭᱳ ᱫᱚ ᱚᱱᱟ ᱦᱤᱞᱳᱜ ᱥᱮᱛᱟᱜ ᱥᱮᱛᱟᱜ ᱵᱷᱤᱰᱤᱭᱳ ᱠᱚᱞ ᱠᱟᱛᱮ ᱢᱮᱱᱮᱫᱼᱟᱭ ᱠᱤ ᱠᱚᱢ ᱥᱮ ᱠᱚᱢ ᱟᱢ ᱟᱨ ᱢᱟᱹᱭ ᱨᱮ ᱦᱤᱡᱩᱜ ᱵᱤᱱ, ᱚᱱᱟ ᱪᱤᱠᱟᱹ ᱪᱚᱞᱚ ᱪᱟᱞᱟᱜ ᱟᱵᱚᱱ ᱢᱟᱢᱚ ᱟᱭᱳ ᱥᱟᱶ ᱧᱮᱯᱮᱞ᱾ ᱛᱚ ᱟᱹᱞᱤᱧ ᱫᱚ ᱡᱟᱦᱟᱸ ᱞᱮᱠᱟ ᱜᱮ ᱥᱟᱯᱲᱟᱣ ᱵᱟᱲᱟᱭᱮᱱᱟᱞᱤᱧ ᱟᱨ ᱚᱰᱚᱠ ᱮᱱᱟᱞᱤᱧ ᱢᱟᱢᱚ ᱟᱭᱳ ᱥᱟᱶ ᱧᱮᱯᱮᱞ᱾ ᱟᱨ ᱱᱤᱛᱚᱝ ᱫᱚ ᱛᱤᱠᱤᱱ ᱟᱹᱪᱩᱨᱚᱜ ᱠᱟᱱᱟ, ᱢᱟᱱᱮ ᱠᱚᱢ ᱥᱮ ᱠᱚᱢ 1-2 ᱥᱟᱰᱮᱭᱮᱱᱟ᱾ ᱪᱚᱞᱚ ᱛᱚᱵᱮ ᱱᱤᱛᱚᱝ ᱫᱚ ᱪᱟᱞᱟᱜ ᱟᱵᱚᱱ᱾ ᱟᱨ ᱦᱳᱭ, ᱢᱟᱹᱭᱟᱹ ᱫᱚ ᱟᱹᱰᱤ ᱫᱤᱱ ᱛᱟᱭᱚᱢᱮ ᱥᱮᱱᱚᱜ ᱠᱟᱱᱟ, ᱮᱱᱠᱷᱟᱱ ᱩᱱᱤ ᱫᱚ ᱟᱹᱰᱤ ᱠᱩᱥᱤᱜ ᱠᱟᱱᱟᱭ ᱛᱟᱦᱮᱸᱫ ᱠᱤ ᱢᱟᱢᱚ ᱚᱲᱟᱜ ᱤᱧ ᱪᱟᱞᱟᱜ ᱠᱟᱱᱟ, ᱢᱟᱢᱚ ᱚᱲᱟᱜ ᱤᱧ ᱪᱟᱞᱟᱜ ᱠᱟᱱᱟ᱾ ᱟᱨ ᱢᱟᱢᱚ ᱟᱭᱳ ᱥᱮ ᱦᱚᱸ ᱦᱮᱲᱮᱢ ᱞᱟᱹᱰᱩ ᱟᱹᱰᱤ ᱥᱤᱵᱤᱞ ᱜᱮ ᱵᱩᱡᱷᱟᱹᱣᱟᱭ, ᱚᱱᱟ ᱪᱤᱠᱟᱹ ᱚᱱᱟ ᱦᱚᱸ ᱤᱫᱤ ᱛᱟᱨᱟ ᱦᱩᱭᱩᱜᱼᱟ᱾ ᱟᱨ ᱟᱯᱮ ᱢᱟ ᱵᱟᱲᱟᱭ ᱜᱮᱭᱟ ᱯᱮ, ᱡᱟᱦᱟᱸ ᱛᱮ ᱯᱮᱲᱟ ᱚᱲᱟᱜ ᱯᱮ ᱪᱟᱞᱟᱜᱼᱟ, ᱮᱱᱠᱷᱟᱱ ᱵᱚᱸᱜᱟ ᱞᱟᱹᱜᱤᱫ ᱞᱟᱹᱰᱩ ᱢᱟ ᱯᱮ ᱤᱫᱤ ᱛᱟᱨᱟᱭ ᱜᱮ᱾ ᱟᱨ ᱱᱚᱰᱮ ᱢᱟᱹᱭᱟᱹ ᱱᱚᱣᱟ ᱪᱮᱫ ᱞᱟᱹᱜᱤᱫ ᱪᱚ ᱡᱚᱢ ᱥᱟᱱᱟᱭᱮ ᱠᱟᱱᱟ, ᱥᱮᱱᱰᱣᱤᱪ ᱞᱮᱠᱟ ᱧᱮᱞ ᱜᱮ, ᱥᱮᱱᱰᱣᱤᱪ ᱢᱤᱴᱷᱟᱭ ᱛᱟᱦᱮᱸ ᱞᱮᱱᱟ᱾ ᱟᱨ ᱱᱚᱛᱮ ᱨᱮ ᱥᱮᱴᱮᱨ ᱮᱱᱟᱞᱤᱧ, ᱢᱟᱱᱮ ᱯᱟᱛᱟ ᱫᱚ ᱦᱚᱞᱟ ᱦᱩᱭᱱᱟ, ᱟᱫᱚ ᱟᱹᱞᱤᱧ ᱫᱚ ᱮᱥᱮ ᱜᱮ ᱧᱮᱞ ᱡᱚᱝ ᱜᱮ ᱪᱟᱞᱟᱜ ᱠᱟᱱᱟᱞᱤᱧ᱾ ᱯᱮᱲᱟ, ᱯᱮᱲᱟ ᱠᱚ ᱦᱮᱡ ᱮᱱᱟ᱾ देखो कौन सो रही है। ᱡᱟᱹᱯᱤᱫ ᱟᱠᱟᱢ? ᱵᱮᱨᱮᱫ ᱢᱮ ᱛᱚᱵᱮ᱾ उठवाएगी ही हमको। ᱪᱚᱞᱚ, ᱢᱟᱢᱟ ᱟᱭᱳ ᱫᱚ ᱨᱮᱥᱴ ᱦᱚᱪᱚᱣᱟᱭᱟ ᱵᱚᱱ᱾ ᱱᱤᱛᱚᱝ ᱫᱚ ᱛᱤᱠᱤᱱ ᱠᱟᱱᱟ ᱥᱮ, ᱮᱱᱠᱷᱟᱱ ᱫᱟᱠᱟ ᱦᱚᱸ ᱥᱚᱠᱛᱚ ᱨᱮᱸᱜᱮᱡ ᱠᱟᱱᱟ᱾ ᱟᱨ ᱵᱟᱰᱟᱭ ᱯᱮ, ᱱᱚᱰᱮ ᱵᱟᱹᱦᱩ ᱞᱚᱞᱚ ᱞᱚᱞᱚ ᱫᱟᱠᱟ ᱠᱚ ᱤᱥᱤᱱ ᱟᱠᱟᱫ ᱟᱭ ᱛᱟᱦᱮᱸᱫ᱾ ᱟᱨ ᱱᱩᱭ ᱫᱚ ᱥᱮᱠᱮᱱᱰ ᱣᱟᱞᱤ ᱵᱟᱹᱦᱩ ᱠᱟᱱᱟᱭ, ᱢᱟᱨᱟᱝ ᱵᱟᱹᱦᱩ ᱠᱷᱚᱱ ᱦᱩᱰᱤᱧ ᱜᱮᱭᱟᱭ᱾ ᱪᱚᱞᱚ, ᱫᱟᱠᱟ ᱡᱚᱢ ᱞᱮᱜᱮ ᱵᱚᱱ᱾ ᱟᱨ ᱪᱮᱫ, ᱧᱮᱞ ᱦᱟᱛᱟᱲ ᱯᱮ, ᱟᱨᱚ ᱦᱮᱱᱟᱜᱼᱟ ᱵᱷᱤᱰᱤᱭᱳ ᱨᱮ ᱟᱹᱰᱤ ᱰᱷᱮᱨ ᱧᱮᱞ ᱡᱚᱝ ᱞᱟᱹᱜᱤᱫ ᱫᱚ᱾ ᱫᱮᱥᱤ ᱥᱤᱢ ᱡᱤᱞ ᱛᱤᱱᱟᱹᱜ ᱥᱤᱵᱤᱞ ᱜᱮ ᱧᱮᱞᱚᱜ ᱠᱟᱱᱟ, ᱱᱚᱨᱚᱢ ᱱᱚᱨᱚᱢ᱾ ᱟᱨ ᱫᱟᱠᱟ᱾ ᱟᱪᱪᱷᱟ, ᱚᱱᱟ ᱡᱷᱟᱹᱞ ᱨᱮ ᱪᱮᱫ ᱞᱟᱹᱜᱤᱫ ᱦᱮᱱᱟᱜ ᱛᱤᱧ ᱫᱟᱠᱟ? ᱫᱚ ᱩᱛᱩ ᱥᱩᱨ ᱨᱮ ᱟᱨ ᱫᱟᱜ᱾ ᱤᱧ ᱫᱟᱫᱟ ᱦᱮᱡ ᱮᱱᱟᱭ, ᱱᱤᱛᱚᱝ ᱫᱚ ᱪᱟᱞᱟᱜ ᱟᱞᱮ ᱯᱟᱛᱟ᱾ ᱤᱧ ᱫᱟᱫᱟ᱾ ᱟᱨ ᱱᱩᱭ ᱠᱟᱱᱟᱭ ᱦᱚᱯᱚᱱ ᱠᱚᱲᱟ, ᱣᱮᱥᱮ ᱠᱤ ᱱᱩᱭ ᱫᱚ ᱤᱧ ᱠᱷᱚᱱ 15 ᱥᱟᱞ ᱦᱩᱰᱤᱧᱟᱭ, ᱵᱟᱹᱠᱤ ᱧᱮᱞᱮ ᱠᱟᱱᱟ ᱯᱮ ᱤᱧ ᱠᱷᱚᱱ ᱦᱚᱸ ᱢᱟᱨᱟᱝ ᱜᱮ ᱧᱮᱞᱚᱜᱼᱟᱭ᱾ ᱟᱨ ᱱᱚᱰᱮ ᱟᱹᱞᱤᱧ ᱠᱚᱨᱟᱣᱮᱫᱼᱟ ᱞᱤᱧ ᱯᱷᱳᱴᱳ ᱥᱮᱥᱚᱱ ᱟᱨ ᱵᱷᱤᱰᱤᱭᱳ ᱥᱮᱥᱚᱱ ᱦᱚᱸ, ᱠᱤ ᱵᱞᱚᱜᱤᱝ ᱪᱮᱫ ᱞᱮᱠᱟ ᱠᱚᱨᱟᱣ ᱟᱠᱚ᱾ ᱟᱨ ᱢᱟᱢᱟ ᱟᱭᱳ ᱪᱮ ᱮᱱᱟᱝ ᱠᱷᱚᱱ ᱛᱟᱺᱜᱤ ᱟᱠᱟᱫᱮᱭᱟ ᱦᱚᱯᱚᱱ ᱠᱚᱲᱟ ᱜᱮ ᱛᱟᱦᱮᱱ, ᱟᱨ ᱦᱚᱯᱚᱱ ᱠᱚᱲᱟ ᱦᱮᱡ ᱮᱱᱟᱭ᱾ ᱟᱨ ᱧᱮᱞ ᱯᱮ ᱢᱟᱢᱟ ᱟᱭᱳ ᱪᱮᱫ ᱮ ᱢᱮᱱᱮ, ᱦᱚᱯᱚᱱ ᱠᱚᱲᱟ ᱦᱮᱡ ᱮᱱᱟᱭ, ᱛᱤᱱᱟᱹᱜ ᱠᱩᱥᱤ ᱜᱮ ᱵᱩᱡᱷᱟᱹᱣ, ᱟᱸᱡᱚᱢ ᱯᱮ ᱢᱟᱲᱟᱝ᱾ ᱦᱟᱹᱱᱤ ᱦᱮᱡ ᱮᱱᱟᱭ ᱛᱟᱢ, ᱩᱭᱦᱟᱹᱨ ᱠᱟᱱᱟ᱾ ᱦᱟᱲᱟᱢ᱾ ᱩᱱᱫᱤᱱ ᱫᱚ ᱱᱚᱝᱠᱟ ᱫᱮᱞᱟ, ᱢᱟᱢᱟ ᱟᱭᱳ, ᱟᱢ ᱟᱭᱳ ᱞᱟᱝ ᱧᱮᱞ ᱟᱹᱜᱩᱭᱮᱭᱟ᱾ ᱱᱮᱛᱟᱨ ᱢᱟ ᱦᱮᱡ ᱜᱮ ᱵᱟᱢ ᱦᱤᱡᱩᱜ ᱠᱟᱱ᱾ ᱩᱱᱤ ᱵᱟᱭ ᱟᱹᱜᱩᱭᱤᱧᱟᱹ᱾ ᱦᱳᱭ ᱛᱚ, ᱵᱟᱞᱮ ᱜᱮᱫᱚᱭ᱾ ᱜᱟᱹᱰᱤ ᱨᱮ ᱫᱮᱡ ᱠᱟᱛᱮ ᱟᱹᱜᱩᱭᱮᱭᱟᱭ᱾ ᱟᱹᱜᱩᱭᱮᱭᱟᱭ᱾ ᱦᱳᱭ᱾ ᱦᱳᱭ᱾ ᱜᱟᱹᱰᱤ ᱨᱮᱢᱟ ᱫᱮᱡ ᱠᱟᱭ, ᱟᱨ ᱚᱠᱚᱭ ᱥᱮᱯᱮᱧ ᱠᱟᱭᱟ? ᱟᱨ ᱪᱤᱠᱟᱹᱭ? ᱟᱢ ᱫᱚ ᱵᱟᱢ ᱪᱟᱞᱟᱜ ᱯᱟᱛᱟ ᱧᱮᱞ? ᱱᱚᱜᱼᱚ ᱱᱚᱝᱠᱟᱧ ᱠᱟᱰᱟ ᱠᱚᱜᱼᱟ ᱟᱨᱤᱧ ᱪᱟᱞᱟᱜᱼᱟ᱾ ᱤᱱᱟᱹᱜ ᱰᱷᱮᱨ ᱦᱮᱱᱟᱜ ᱞᱮᱭᱟ᱾ ᱠᱟᱰᱟ ᱛᱮ᱾ ᱦᱚᱵᱚᱨ ᱠᱟᱢᱟᱞᱮ, ᱦᱚᱲᱚ ᱦᱚᱲᱚ, ᱯᱟᱹᱨᱤ ᱯᱟᱹᱨᱤ ᱛᱮ᱾ ᱦᱳᱭ᱾ ᱦᱳᱭ᱾ ᱤᱧ ᱫᱚ ᱵᱟᱹᱧ ᱪᱟᱞᱟᱜ ᱠᱟᱱᱟ, ᱱᱤᱛᱚᱜ ᱱᱚᱰᱮ ᱛᱤᱸᱜᱩ ᱛᱤᱧ ᱞᱟᱸᱜᱟᱜ ᱠᱟᱱᱟ᱾ ᱫᱩᱲᱩᱵ ᱢᱮ ᱛᱚᱵᱮ᱾ ᱛᱚ ᱛᱮᱦᱮᱧ ᱫᱚ ᱥᱯᱳᱨᱴ ᱴᱟᱜ ᱫᱚᱥᱟᱨ ᱦᱤᱞᱳᱜ ᱠᱟᱱᱟ, ᱢᱟᱱᱮ ᱛᱮᱦᱮᱧ ᱪᱮᱫ ᱦᱚᱸ ᱵᱟᱭ ᱦᱩᱭᱩᱜᱼᱟ ᱥᱯᱳᱨᱴ, ᱢᱚᱛᱞᱚᱵ ᱚᱱᱟ ᱢᱮᱞᱟ ᱠᱚ ᱞᱟᱜᱟᱣ ᱠᱟᱜ ᱠᱚ ᱪᱮ, ᱚᱱᱟ ᱧᱮᱞ ᱜᱮ ᱪᱟᱞᱟᱜ ᱠᱟᱱᱟᱞᱮ᱾ ᱟᱨ ᱱᱩᱠᱩ ᱫᱚ ᱪᱟᱞᱟᱜ ᱠᱟᱱᱟ ᱠᱚ ᱛᱟᱲᱟᱢ ᱛᱮ, ᱟᱨ ᱟᱞᱮ ᱫᱚ ᱱᱟᱜ ᱞᱮ ᱪᱟᱞᱟᱜᱼᱟ ᱜᱟᱹᱰᱤ ᱛᱮ᱾ ᱛᱚ ᱱᱩᱠᱩ ᱫᱚ ᱢᱟᱲᱟᱝ ᱦᱟᱛᱟᱲᱚᱜ ᱠᱟᱱᱟ ᱠᱚ, ᱟᱨ ᱤᱧ, ᱢᱟᱢᱤ ᱟᱨ ᱢᱟᱹᱭᱟ ᱫᱚ ᱱᱟᱜ ᱟᱞᱮ ᱛᱟᱭᱱᱚᱢ ᱛᱮ᱾ ᱴᱟᱴᱟ ᱵᱟᱹᱦᱩ᱾ ᱢᱟᱨᱟᱝ ᱫᱷᱟᱨᱟ ᱡᱷᱚᱞᱟᱢ ᱤᱫᱤᱭᱟ ᱪᱮ ᱵᱟᱝᱜᱮ? ᱩᱛᱩ ᱠᱚᱫᱚ ᱵᱟᱝᱜᱮ ᱡᱚᱢᱟ᱾ ᱩᱛᱩ ᱠᱤᱨᱤᱧ ᱫᱚ ᱵᱟᱹᱧ ᱢᱮᱱᱟ ᱤᱧ ᱫᱚ᱾ ᱟᱢ ᱡᱟᱦᱟᱸᱢ ᱠᱩᱥᱤᱭᱟᱜᱼᱟ ᱚᱱᱟ ᱞᱟᱹᱭ ᱢᱮ᱾ ᱟᱨ ᱪᱮᱫ ᱠᱚᱧ ᱧᱩᱛᱩᱢ ᱫᱟᱲᱮᱭᱟᱜ ᱫᱚ ᱪᱮᱫ? ᱜᱳᱞᱜᱟᱯᱯᱟ? ᱜᱳᱞᱜᱟᱯᱯᱟ ᱠᱚᱫᱚ ᱵᱟᱝ ᱟᱹᱠᱷᱨᱤᱧ᱾ ᱜᱳᱞᱜᱩᱞᱟ? ᱜᱳᱞᱜᱩᱞᱟ ᱦᱚᱸ ᱵᱟᱝ᱾ ᱢᱟᱢᱤ ᱯᱟᱨᱢᱤᱥᱚᱱ ᱮ ᱦᱟᱛᱟᱣᱟ ᱟᱡᱤᱡ ᱥᱟᱸᱥ ᱴᱷᱮᱡ ᱠᱷᱚᱡ ᱠᱤ ᱪᱟᱞᱟᱜ ᱟᱹᱧ ᱠᱟ, ᱟᱨ ᱩᱱᱤ ᱢᱮᱛᱟᱭ ᱠᱟᱱᱟ, ᱮᱜᱮᱨᱮ ᱠᱟᱱᱟᱭ ᱠᱩᱢᱚᱫ ᱠᱩᱢᱚᱫ, "ᱦᱤᱡᱩᱜ ᱢᱮ ᱛᱚ ᱱᱟᱦᱟᱜ, ᱥᱚᱠᱛᱚ ᱠᱟᱹᱢᱤ ᱦᱚᱪᱚ ᱢᱤᱭᱟᱹᱧ᱾" ᱟᱨ ᱪᱮᱫ ᱢᱮᱱ ᱠᱮᱭᱟ? ᱩᱛᱩ ᱠᱚ ᱠᱤᱨᱤᱧ ᱯᱮ, 1 ᱠᱤᱞᱳ ᱡᱤᱞ ᱟᱹᱜᱩᱭ ᱯᱮ ᱟᱨ ᱡᱚᱢᱟᱜ ᱠᱚ ᱟᱹᱜᱩᱭ ᱯᱮ᱾ ᱤᱧ ᱫᱚ ᱦᱟᱹᱠᱩ ᱡᱚᱢ ᱥᱟᱱᱟᱧ ᱠᱟᱱᱟ᱾ ᱦᱟᱹᱠᱩ? ᱦᱳᱭ᱾ ᱪᱚᱞᱚ ᱚᱱᱠᱟ ᱜᱮ ᱛᱚᱵᱮ᱾ ᱟᱨ ᱱᱩᱭ ᱫᱚ ᱵᱟᱭ ᱡᱚᱢᱟ ᱡᱤᱞ᱾ ᱦᱮᱸ, ᱦᱟᱹᱠᱩ᱾ ᱚᱠᱚᱭ? ᱱᱩᱭ᱾ ᱱᱩᱭ, ᱱᱩᱭ᱾ ᱮ, ᱚᱠᱚᱭ? ᱵᱮᱡᱤᱛᱤ ᱠᱟᱱᱛᱮ᱾ ᱛᱚ ᱟᱞᱮ ᱫᱚ ᱥᱮᱴᱮᱨ ᱮᱱᱟᱞᱮ ᱥᱯᱚᱴ ᱛᱮ, ᱟᱨ ᱵᱟᱰᱟᱭᱟᱯᱮ ᱢᱟᱢᱟ ᱟᱭᱳ ᱪᱮ ᱢᱟᱢᱤ ᱜᱮ ᱵᱟᱭ ᱦᱮᱡ ᱦᱚᱪᱚᱣᱟᱭ ᱠᱟᱱᱟ ᱛᱟᱦᱮᱱ᱾ ᱢᱮᱛᱟᱭ ᱠᱟᱱᱟ, "ᱟᱢ ᱦᱚᱸ ᱪᱮᱫ ᱯᱮᱲᱟ ᱞᱮᱠᱟ ᱥᱯᱚᱴ ᱧᱮᱞᱮᱢ ᱪᱟᱞᱟᱜᱼᱟ? ᱟᱢ ᱫᱚ ᱚᱲᱟᱜ ᱨᱮᱜᱮ ᱛᱟᱦᱮᱸ ᱠᱟᱛᱮ ᱫᱟᱠᱟ ᱠᱚ ᱤᱥᱤᱱ ᱢᱮ᱾" ᱯᱷᱤᱨ ᱵᱷᱤ ᱤᱧ ᱡᱚᱵᱚᱨᱡᱚᱥᱛᱤ ᱢᱮᱛᱟᱭ ᱠᱟᱹᱱᱟᱹᱧ, "ᱪᱚᱞᱚ ᱪᱚᱞᱚ ᱢᱟᱢᱤ, ᱪᱟᱞᱟᱣ ᱜᱚᱫᱚᱜ ᱟᱵᱚᱱ ᱟᱨ ᱥᱚᱸᱜᱮ ᱜᱮ ᱱᱟᱦᱟᱜ ᱵᱚᱱ ᱦᱮᱡ ᱨᱩᱣᱟᱹᱲᱚᱜᱼᱟ᱾" ᱣᱮᱥᱮ ᱫᱚ ᱠᱟᱹᱡ ᱫᱷᱟᱨᱟ ᱧᱤᱫᱟᱹ ᱧᱚᱜ ᱮᱱᱟᱞᱮ, ᱵᱟᱠᱷᱟᱱ ᱴᱷᱤᱠ ᱜᱮᱭᱟ, ᱵᱟᱭ ᱮᱜᱮᱨ ᱞᱟᱜ ᱞᱮᱭᱟ᱾ ᱤᱧ ᱦᱤᱱᱟᱹᱧᱟ ᱥᱮ, ᱮᱱᱠᱷᱟᱱ ᱫᱚ ᱵᱟᱭ ᱮᱜᱮᱨ ᱞᱟᱜᱼᱟ ᱢᱟᱢᱟ ᱟᱭᱳ᱾ ᱛᱟᱦᱞᱮ ᱥᱮᱴᱮᱨ ᱮᱱᱟᱞᱮ ᱱᱚᱜᱼᱚᱭ ᱥᱯᱚᱴ ᱴᱟᱺᱰᱤ, ᱟᱨ ᱧᱮᱞ ᱯᱮ, ᱛᱮᱦᱮᱧ ᱥᱯᱚᱴ ᱵᱟᱝ ᱠᱟᱱᱟ, ᱮᱱᱨᱮᱦᱚᱸ ᱦᱚᱲ ᱛᱮᱦᱮᱧ ᱦᱚᱸ ᱥᱚᱠᱛᱚ ᱵᱷᱤᱲ ᱟᱠᱟᱱᱟ ᱠᱚ᱾ ᱟᱨ ᱯᱩᱨᱟᱹ ᱢᱮᱞᱟ ᱞᱟᱜᱟᱣ ᱟᱠᱟᱱᱟ ᱡᱮ ᱛᱟᱦᱮᱸᱫ, ᱮᱱᱠᱷᱟᱱ ᱫᱚ ᱦᱤᱡᱩᱜ ᱠᱟᱱ ᱜᱮᱭᱟ ᱠᱚ ᱛᱟᱦᱮᱸᱫ ᱦᱚᱲ᱾ ᱟᱨ ᱱᱚᱸᱰᱮ ᱥᱮ ᱢᱳᱢᱳᱡᱽ ᱟᱹᱠᱷᱨᱤᱧᱮᱜᱼᱟ ᱠᱚ ᱛᱟᱦᱮᱸᱫ, ᱮᱱᱠᱷᱟᱱ ᱤᱧ ᱫᱚ ᱪᱟᱞᱟᱣ ᱜᱚᱫ ᱮᱱᱟᱹᱧ ᱛᱤᱱᱟᱹᱜ ᱠᱟᱛᱮᱫ ᱢᱳᱢᱳᱡᱽ ᱯᱞᱮᱴ, ᱮᱱᱠᱷᱟᱱ ᱫᱚ ᱢᱳᱢᱳᱡᱽ ᱯᱞᱮᱴ ᱨᱮ 100 ᱨᱩᱯᱤᱭᱟ ᱛᱟᱦᱮᱸ᱾ ᱡᱩᱫᱤ ᱵᱮᱱ ᱪᱟᱞᱟᱜᱼᱟ ᱠᱷᱟᱱ, ᱛᱚ ᱪᱟᱞᱟᱣ ᱠᱟᱛᱮ ᱦᱤᱡᱩᱜ ᱨᱮ ᱟᱹᱰᱤ ᱜᱮ ᱜᱷᱟᱹᱲᱤᱠᱚᱜᱼᱟ, ᱟᱹᱰᱤ ᱥᱚᱠᱛᱚ ᱵᱷᱤᱲ ᱠᱟᱱᱟ᱾ ᱢᱚᱴᱟᱢᱩᱴᱤ 10-15 ᱢᱤᱱᱤᱴ ᱵᱮᱠᱟᱨ ᱪᱟᱞᱟᱣ ᱜᱚᱫᱚᱜᱼᱟ᱾ ᱟᱨ ᱚᱱᱟ ᱠᱷᱮᱞ ᱜᱮ ᱡᱩᱫᱤ ᱠᱷᱮᱞ, ᱚᱱᱟ ᱴᱟᱭᱤᱢ ᱡᱩᱫᱤ ᱠᱷᱮᱞ ᱨᱮᱵᱚᱱ ᱞᱟᱜᱟᱣᱟ, ᱟᱹᱰᱤ ᱜᱮ ᱱᱟᱯᱟᱭᱚᱜᱼᱟ᱾ बहुत ही शानदार चकमा घातक एफसी के खिलाड़ी के द्वारा शानदार गोल दागने में कामयाब हो चुके हैं। ᱛᱚ ᱯᱷᱩᱴᱵᱚᱞ ᱠᱚ ᱧᱮᱞ ᱵᱟᱲᱟ ᱠᱟᱛᱮ ᱟᱞᱮ ᱫᱚ ᱱᱚᱛᱮ ᱦᱮᱡ ᱮᱱᱟᱞᱮ ᱩᱛᱩ ᱦᱟᱴ ᱥᱮᱫ᱾ ᱪᱮᱠᱟᱛᱮ ᱠᱤ ᱢᱟᱢᱟ ᱟᱭᱳ ᱫᱚᱞᱮ ᱢᱮᱱ ᱟᱠᱟᱫᱮᱭᱟ ᱠᱤ ᱟᱞᱮ ᱫᱚ ᱩᱛᱩ ᱠᱤᱨᱤᱧ ᱱᱟᱦᱟᱜ ᱞᱮ ᱪᱟᱞᱟᱜ ᱠᱟᱱᱟ᱾ ᱛᱚ ᱩᱛᱩ ᱠᱤᱨᱤᱧ ᱥᱮᱫ ᱞᱮ ᱦᱮᱡ ᱮᱱᱟ᱾ ᱟᱨ ᱱᱚᱰᱮ ᱪᱮ ᱡᱚᱛᱚᱣᱟᱜ ᱫᱮᱥᱤ ᱜᱮᱠᱚ ᱟᱹᱜᱩ ᱞᱮᱫᱟ, ᱡᱟᱦᱟᱸ ᱞᱮᱠᱟ ᱱᱚᱣᱟ ᱯᱚᱴᱚᱢ ᱠᱚᱵᱤ ᱟᱨ ᱱᱩᱠᱩ ᱦᱟᱹᱠᱩ, ᱱᱩᱠᱩ ᱪᱮ ᱟᱦᱟᱨ ᱨᱮᱱ ᱦᱟᱹᱠᱩ ᱛᱟᱦᱮᱸ ᱞᱮᱱᱟ ᱠᱚ ᱛᱟᱦᱮᱸᱱ᱾ ᱟᱨ ᱟᱦᱟᱨ ᱨᱮᱱ ᱦᱟᱹᱠᱩ ᱤᱧ ᱟᱹᱰᱤ ᱥᱚᱠᱛᱚᱧ ᱠᱩᱥᱤᱭᱟᱠᱚᱣᱟ ᱠᱚᱣᱟ᱾ ᱦᱳᱭ, ᱟᱯᱮ ᱵᱟᱰᱟᱭ ᱜᱮᱭᱟ ᱯᱮ ᱪᱮ ᱵᱟᱯᱮ ᱵᱟᱰᱟᱭᱟ, ᱦᱟᱹᱠᱩ ᱩᱱᱟᱹᱜ ᱵᱟᱹᱧ ᱠᱩᱥᱤᱭᱟᱠᱚᱣᱟ, ᱵᱟᱠᱤ ᱟᱦᱟᱨ ᱨᱮᱱ ᱦᱟᱹᱠᱩ, ᱚᱱᱟ ᱦᱚᱸ ᱫᱮᱥᱤ ᱵᱟᱞᱟ ᱫᱚ ᱠᱟᱹᱡ ᱡᱚᱢ ᱧᱚᱜ ᱠᱚᱜᱮᱧ, ᱟᱹᱰᱤ ᱰᱷᱮᱨ ᱫᱚ ᱵᱟᱝᱟ, ᱵᱟᱴ ᱡᱚᱢ ᱧᱚᱜ ᱜᱤᱧ᱾ ᱛᱚ ᱱᱩᱠᱩ ᱟᱦᱟᱨ ᱨᱮᱱ ᱦᱟᱹᱠᱩ ᱜᱮ ᱟᱞᱮ ᱦᱟᱛᱟᱣ ᱠᱮᱫ ᱠᱚᱣᱟᱞᱮ ᱟᱫᱷᱟ ᱠᱤᱞᱳ ᱜᱟᱱ᱾ ᱟᱨ ᱱᱩᱠᱩ ᱴᱷᱮᱱ ᱪᱮ ᱩᱱᱟᱹᱜ ᱪᱷᱩᱭᱟᱹᱜ ᱵᱟᱭ ᱛᱟᱦᱮᱸ ᱞᱮᱱᱟ, ᱢᱚᱛᱞᱚᱵ ᱚᱲᱟᱜ ᱨᱮ ᱪᱟᱞᱟᱣ ᱠᱟᱛᱮ ᱡᱟᱵ ᱥᱟᱯᱷᱟ ᱠᱮᱫ ᱠᱚᱣᱟᱧ, ᱛᱚ ᱩᱱᱟᱹᱜ ᱪᱷᱩᱭᱟᱹᱜ ᱮᱠᱥᱴᱨᱟ ᱫᱚ ᱵᱟᱭ ᱚᱰᱚᱠ ᱦᱩᱭᱟᱫ ᱛᱤᱧᱟᱹ᱾ ᱟᱨ ᱱᱩᱠᱩ ᱧᱮᱞ ᱠᱚᱯᱮ, ᱱᱩᱠᱩ ᱦᱟᱹᱠᱩ ᱢᱟ ᱤᱧ ᱥᱚᱠᱛᱚ ᱠᱩᱥᱤᱭᱟᱠᱚᱣᱟᱧ, ᱦᱩᱰᱤᱧ ᱦᱟᱹᱠᱩ ᱢᱟ᱾ ᱛᱚ ᱱᱩᱠᱩ ᱦᱚᱸᱠᱚ ᱡᱩᱲᱩ ᱞᱟᱫ ᱠᱚᱣᱟ ᱛᱟᱦᱮᱸᱫ᱾ ᱮᱱᱠᱷᱟᱱ ᱢᱮᱱᱮᱫᱼᱟ ᱵᱚᱱ, "ᱪᱚᱞᱚ ᱱᱩᱠᱩ ᱤᱫᱤ ᱛᱟᱨᱟ ᱠᱟᱠᱚᱣᱟ ᱵᱚᱱ, ᱞᱟᱫ ᱠᱚᱣᱟ ᱱᱟᱦᱟᱜ ᱵᱚᱱ᱾" ᱮᱱᱠᱷᱟᱱ ᱱᱩᱠᱩ ᱦᱚᱸ ᱟᱹᱜᱩ ᱠᱮᱫ ᱠᱚᱣᱟᱞᱮ ᱟᱨ ᱱᱩᱠᱩ ᱞᱟᱫ ᱠᱮᱫ ᱠᱚᱣᱟᱞᱮ ᱚᱱᱟ ᱦᱤᱞᱳᱜ ᱜᱮ, ᱵᱟᱹᱠᱤ ᱡᱚᱢ ᱠᱮᱫ ᱠᱚᱣᱟᱞᱮ ᱫᱚᱥᱟᱨ ᱦᱤᱞᱳᱜ ᱛᱟᱦᱮᱸᱫ᱾ ᱟᱨ ᱤᱱᱟᱹ ᱛᱟᱨᱯᱚᱨᱮ ᱱᱚᱛᱮ ᱦᱟᱱᱛᱮ ᱜᱚᱴᱟ ᱫᱟᱬᱟ ᱠᱮᱜᱼᱟ ᱞᱮ ᱥᱯᱳᱨᱴ ᱴᱟᱺᱰᱤ, ᱛᱟᱭᱚᱢ ᱛᱮᱫᱚ ᱧᱤᱫᱟᱹᱭᱮᱱᱟ᱾ ᱟᱨ ᱱᱤᱛᱚᱝ ᱫᱚ ᱟᱞᱮ ᱨᱩᱣᱟᱹᱲ ᱞᱟᱹᱜᱤᱫ ᱞᱮ᱾ ᱨᱩᱣᱟᱹᱲ ᱢᱟᱱᱮ ᱢᱟᱹᱭᱟ ᱢᱮᱱᱟ, "ᱤᱧ ᱫᱚ ᱪᱟᱣᱢᱤᱱ ᱡᱚᱢᱟᱹᱧ᱾" ᱛᱚ ᱚᱱᱟᱜᱮ ᱪᱟᱣᱢᱤᱱ ᱡᱚᱢ ᱥᱮᱫ ᱞᱮ ᱪᱟᱞᱟᱜ ᱠᱟᱱᱟ ᱛᱟᱦᱮᱸᱫ᱾ ᱟᱨ ᱛᱟᱞᱟᱨᱮ ᱟᱞᱮ ᱚᱠᱚᱭ ᱧᱟᱢ ᱠᱮᱫᱮᱭᱟᱞᱮ, ᱧᱮᱞ ᱞᱮᱯᱮ᱾ भैया लड्डू, लड्डू खरीदो भैया। हाँ, चलो। हाँ, चलो, चलो चलते हैं। थोड़ा आया। हो, चलो। हैंडसम हाँ। ᱟᱨ ᱧᱮᱧᱮᱞ ᱛᱮᱜᱮ ᱛᱚ ᱟᱞᱮ ᱫᱚ ᱥᱯᱳᱨᱴ ᱠᱚ ᱧᱮᱞ ᱠᱮᱜᱼᱟ ᱞᱮ, ᱢᱮᱞᱟ ᱠᱚ ᱧᱮᱞ ᱠᱮᱜᱼᱟ ᱞᱮ, ᱟᱨ ᱩᱛᱩ ᱠᱚ ᱠᱤᱨᱤᱧ ᱵᱟᱲᱟ ᱠᱟᱛᱮ ᱱᱤᱛᱚᱝ ᱫᱚ ᱟᱞᱮ ᱨᱩᱣᱟᱹᱲ ᱞᱟᱹᱜᱤᱫ ᱞᱮ᱾ ᱛᱚ ᱱᱚᱰᱮ ᱟᱞᱮ ᱪᱟᱣᱢᱤᱱ ᱟᱨ ᱮᱜᱽᱨᱳᱞ ᱞᱮ ᱯᱟᱨᱥᱮᱞ ᱚᱪᱚ ᱠᱮᱜᱼᱟ᱾ ᱦᱳᱭ, ᱟᱹᱛᱩ ᱥᱯᱳᱨᱴ ᱨᱮᱦᱚᱸ ᱱᱚᱣᱟ ᱠᱚ ᱧᱟᱢᱚᱜ ᱠᱟᱱᱟ ᱛᱟᱦᱮᱸᱫ᱾ ᱛᱚ ᱱᱚᱣᱟ ᱠᱚ ᱯᱟᱨᱥᱮᱞ ᱚᱪᱚ ᱠᱮᱜᱼᱟ ᱞᱮ ᱟᱨ ᱪᱟᱞᱟᱣ ᱟᱨ ᱨᱩᱣᱟᱹᱲ ᱮᱱᱟᱞᱮ ᱚᱲᱟᱜ ᱛᱮ᱾ ᱛᱚ ᱚᱲᱟᱜ ᱥᱮᱴᱮᱨ ᱠᱟᱛᱮ ᱧᱮᱞᱮ ᱠᱤ ᱢᱟᱢᱟ ᱟᱭᱳ ᱫᱚ ᱫᱟᱠᱟ ᱪᱚᱸᱫᱟ ᱦᱟᱛᱟᱲ ᱟᱠᱟᱫ ᱛᱟᱦᱮᱸᱫ᱾ ᱟᱨ ᱢᱟᱢᱟ ᱟᱭᱳ ᱥᱟᱶ ᱱᱚᱣᱟ ᱪᱟᱣᱢᱤᱱ ᱠᱚ ᱡᱚᱢ ᱠᱮᱜᱼᱟ ᱞᱮ, ᱡᱚᱵᱠᱤ ᱟᱡ ᱢᱮᱱᱮ ᱤᱧ ᱫᱚ ᱞᱮᱸᱰᱮᱫ ᱠᱚᱫᱚ ᱵᱟᱹᱧ ᱡᱚᱢᱟ᱾ ᱛᱚ ᱟᱡ ᱫᱚ ᱵᱟᱭ ᱡᱚᱢ ᱞᱮᱫᱟ, ᱡᱟᱦᱟᱸ ᱮᱴᱟᱜᱟᱜ ᱡᱚᱢᱟᱜ ᱟᱹᱜᱩᱭᱟᱫᱮ ᱛᱟᱦᱮᱸᱫ ᱚᱱᱟᱜᱮ ᱡᱚᱢ ᱠᱮᱜᱼᱟ᱾ ᱵᱟᱥ ᱱᱚᱝᱠᱟ ᱜᱮ ᱛᱟᱦᱮᱸ ᱞᱮᱱᱟ ᱛᱟᱞᱮ ᱱᱚᱣᱟ ᱵᱞᱚᱜ ᱫᱚ᱾ ᱧᱟᱯᱟᱢ ᱟᱵᱚᱱ ᱞᱚᱜᱚᱱ ᱜᱮ ᱱᱮᱠᱥᱴ ᱵᱞᱚᱜ ᱨᱮ᱾ ᱢᱟ ᱛᱚᱵᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾